ᱫᱩ, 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 ᱫᱩ᱾ ᱦᱮᱸ᱾ ᱦᱮᱡ ᱨᱮᱱᱟᱜ ᱢᱟᱱᱮ ᱥᱟᱨᱛᱷᱚᱠ ᱮᱱ ᱛᱟᱭᱟ, ᱩᱱᱟᱹᱜ ᱠᱚᱥᱴᱚ ᱠᱟᱛᱮ ᱢᱟ ᱫᱟᱜ ᱡᱟᱹᱯᱩᱫ ᱨᱮ ᱦᱮᱡ ᱮᱱᱟᱭ᱾ ᱦᱳᱭ᱾ ᱢᱟ ᱱᱤᱛᱚᱜ ᱨᱟᱹᱥᱠᱟᱹ ᱜᱚᱫ ᱮᱱᱟᱭ ᱡᱮ ᱵᱟᱦ, ᱪᱤᱱᱦᱟᱹᱣ ᱠᱟᱫᱤᱧᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱮᱱ ᱱᱟᱣᱟ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱟᱨ ᱤᱧ ᱫᱚ ᱮᱠᱞᱟ ᱵᱟᱝᱟ, ᱦᱟᱹᱱᱤ, ᱦᱟᱹᱱᱤ᱾ ᱱᱚᱜᱼᱚᱭ ᱢᱮᱱᱟᱭ ᱜᱮᱭᱟ ᱥᱟᱛᱮ, ᱡᱚᱢ ᱪᱷᱩᱴᱟᱹᱣ ᱠᱟᱱᱟᱭ ᱩᱱᱤ ᱦᱚᱸ᱾ ᱩᱱᱤ ᱦᱚᱸ ᱡᱚᱢ ᱵᱮᱥᱛᱚ ᱨᱮ ᱢᱮᱱᱟᱭᱟ, ᱤᱧ ᱦᱚᱸ ᱡᱚᱢ ᱨᱮ ᱵᱮᱥᱛᱚ ᱨᱮ ᱢᱤᱱᱟᱹᱧᱟ᱾ ᱟᱨ ᱵᱟᱲᱟᱭ ᱜᱮᱭᱟ ᱯᱮ, ᱥᱟᱡ ᱥᱟᱯᱲᱟᱣ ᱠᱟᱛᱮ ᱢᱮᱱᱟᱹᱧᱟ, ᱢᱟᱱᱮ ᱱᱟᱦᱟᱜ ᱚᱠᱟᱨᱮ ᱪᱟᱞᱟᱜ ᱠᱟᱹᱱᱟᱹᱧ᱾ ᱦᱳᱭ, ᱛᱷᱟᱢᱵᱱᱮᱞ ᱟᱨ ᱴᱟᱭᱴᱮᱞ ᱢᱟ ᱧᱮᱞ ᱠᱟᱛᱮ ᱚᱞᱨᱮᱰᱤ ᱵᱟᱲᱟᱭ ᱦᱩᱭ ᱟᱠᱟᱫ ᱵᱮᱱᱟ ᱚᱠᱟᱨᱮ ᱪᱟᱞᱟᱜ ᱠᱟᱱᱟᱞᱤᱧ᱾ ᱟᱹᱰᱤ ᱫᱤᱱ ᱯᱚᱨᱮ ᱱᱮᱣᱛᱟ ᱦᱮᱡ ᱟᱠᱟᱱᱟ, ᱛᱚ ᱪᱟᱞᱟᱜ ᱜᱮ ᱦᱩᱭᱩᱜᱼᱟ᱾ ᱱᱩᱭ ᱫᱚ ᱢᱟᱱᱟ ᱛᱟᱦᱮᱱᱟ, ᱤᱧ ᱜᱮ ᱞᱟᱹᱭ ᱠᱤᱧ ᱪᱚᱞᱚ᱾ ᱛᱚ ᱦᱳᱭ, ᱟᱹᱰᱤ ᱫᱤᱱ ᱠᱷᱚᱱ ᱵᱷᱤᱰᱤᱭᱳ ᱦᱚᱸ ᱵᱟᱹᱞᱤᱧ ᱟᱹᱜᱩᱭᱮᱫ ᱛᱟᱦᱮᱱᱟᱞᱤᱧ᱾ ᱮᱠ ᱛᱚ ᱱᱩᱭ ᱢᱤᱫᱴᱤᱡ ᱡᱟᱞᱟ, ᱵᱟᱭ ᱠᱚᱨᱟᱣ ᱦᱚᱪᱚ ᱟᱹᱞᱤᱧᱟ, ᱟᱨ ᱱᱩᱭ ᱦᱚᱸ ᱥᱚᱫᱟ ᱴᱟᱭᱤᱢ ᱮᱢᱚᱜ ᱠᱟᱱᱟᱞᱤᱧ᱾ ᱛᱚ ᱡᱟᱹᱥᱛᱤ ᱟᱫᱚ ᱵᱟᱵᱚᱱ ᱵᱤᱞᱚᱢᱟ, ᱮᱠᱥᱟᱭᱤᱴᱢᱮᱱᱴ ᱨᱮ ᱢᱮᱱᱟᱧᱟ᱾ ᱡᱚᱢ ᱵᱟᱲᱟ ᱞᱟᱹᱜᱤᱫ, ᱡᱚᱢ ᱵᱟᱲᱟ ᱠᱟᱛᱮ ᱥᱤᱫᱷᱟᱹ ᱱᱤᱛᱚᱜ ᱪᱚᱞᱚ ᱴᱨᱮᱱ ᱛᱮ ᱵᱟᱝ? ᱟᱨ ᱢᱟᱢᱟ, ᱟᱢ ᱫᱚ? ᱟᱢ ᱫᱚ? ᱩᱱᱤ ᱦᱚᱸ ᱮᱠᱥᱟᱭᱤᱴᱢᱮᱱᱴ ᱨᱮ ᱢᱮᱱᱟᱭᱟ᱾ ᱪᱚᱞᱚ, ᱡᱚᱢ ᱢᱮ ᱟᱨ ᱤᱧᱟᱹᱜ ᱯᱮᱠᱤᱝ ᱛᱟᱨᱟᱭ ᱢᱮ᱾ ᱟᱢ ᱦᱚᱸ? ᱦᱳᱭ, ᱯᱮᱠᱤᱝ ᱛᱟᱨᱟᱭ ᱢᱮ ᱤᱧᱟᱹᱜ, ᱦᱳᱭ᱾ ᱟᱪᱪᱷᱟ, ᱴᱷᱤᱠ ᱜᱮᱭᱟ᱾ ᱢᱟ, ᱟᱢ ᱫᱚ ᱢᱟ᱾ ᱫᱮ, ᱥᱟᱵ ᱢᱮ᱾ ᱛᱤ ᱟᱹᱨᱩᱵ ᱦᱤᱡᱩᱜ ᱢᱮ, ᱛᱤ ᱟᱹᱨᱩᱵ ᱦᱤᱡᱩᱜ ᱢᱮ᱾ ᱵᱟᱝ, ᱵᱟᱝ, ᱱᱮ᱾ ᱦᱤᱡᱩᱜ᱾ ᱞᱟᱹᱭᱟ ᱵᱟᱝᱟ, ᱤᱧᱟᱹᱜ ᱫᱚ ᱚᱱᱟᱜᱮ ᱴᱷᱤᱠ ᱜᱮᱭᱟ᱾ ᱵᱟᱰᱟᱭ ᱜᱮᱭᱟ ᱯᱮ, ᱜᱤᱫᱽᱨᱟᱹ ᱪᱮᱫ ᱚᱠᱟ ᱠᱩᱥᱤᱜ ᱜᱮᱭᱟ ᱠᱚ, ᱱᱚᱣᱟ ᱠᱚᱫᱚ᱾ ᱵᱟᱝᱟ᱾ ᱛᱚ ᱯᱷᱟᱭᱱᱟᱞᱤ ᱫᱮᱡ ᱦᱩᱭ ᱟᱠᱟᱱᱟᱞᱤᱧ ᱱᱟᱦᱟᱜ᱾ ᱱᱩᱭ ᱦᱚᱸ ᱢᱮᱱᱟᱭᱟ, ᱱᱩᱭ ᱫᱚ ᱵᱟᱫ ᱟᱠᱟᱱᱟᱞᱤᱧ ᱥᱟᱫᱟ ᱵᱮᱲᱮ᱾ ᱟᱨ ᱮᱠᱥᱟᱭᱤᱴᱢᱮᱱᱴ ᱧᱮᱞ ᱛᱟᱭ ᱯᱮ, ᱮᱠᱥᱟᱭᱤᱴᱢᱮᱱᱴ ᱵᱟᱝ᱾ ᱟᱨ ᱤᱧ ᱫᱚ ᱮᱠᱫᱚᱢ ᱡᱷᱚᱨᱠᱟ ᱫᱷᱟᱨᱮ ᱜᱮ ᱧᱟᱢ ᱟᱠᱟᱫᱟᱹᱧ, ᱢᱮᱱᱠᱷᱟᱱ ᱩᱞᱴᱟ ᱥᱟᱭᱤᱰ ᱨᱮ᱾ ᱢᱟᱱᱮ ᱱᱩᱭ ᱫᱚ ᱛᱤᱥ ᱦᱚᱸ ᱵᱟᱭ ᱥᱟᱴᱟᱜ ᱜᱮᱭᱟ᱾ ᱢᱟᱱᱮ ᱵᱟᱝᱟ᱾ ᱴᱷᱤᱠ ᱜᱮᱭᱟ᱾ ᱢᱟᱱᱮ ᱛᱤᱱᱟᱹᱜ ᱥᱮᱫᱟᱭ ᱦᱩᱭᱱᱟ ᱡᱮ ᱥᱤᱫᱷᱟ ᱣᱟᱞᱟ ᱥᱤᱴ ᱜᱮ ᱵᱟᱝ ᱧᱟᱢ ᱟᱠᱟᱫᱟᱹᱧ᱾ ᱛᱚ ᱱᱚᱜᱼᱚᱭ ᱱᱤᱛᱚᱜ ᱜᱮ ᱜᱟᱹᱰᱤ ᱟᱲᱟᱜ ᱠᱮᱜᱼᱟᱭ ᱵᱟᱞᱮᱥᱚᱨ ᱠᱷᱚᱱᱟᱜ᱾ ᱴᱟᱭᱤᱢ ᱢᱟ ᱞᱟᱜᱟᱜᱼᱟ ᱱᱟᱦᱟᱜ᱾ ᱟᱨ ᱫᱮᱠᱷᱤ ᱪᱮᱠᱟ ᱵᱩᱡᱷᱟᱹᱜ ᱠᱟᱱᱟ, ᱩᱫᱽᱜᱟᱹᱨ ᱥᱮ ᱴᱷᱤᱠ ᱴᱷᱟᱠ ᱜᱮ᱾ ᱵᱤᱴᱤ ᱢᱟ ᱯᱩᱨᱟᱹ ᱨᱟᱹᱜᱤ ᱪᱟᱵᱟ ᱟᱠᱟᱱᱟᱭ ᱱᱟᱦᱟᱜ᱾ ᱪᱚᱞᱚ᱾ ᱟᱨ ᱱᱚᱰᱮ ᱜᱮ ᱡᱷᱚᱨᱠᱟ ᱱᱟᱦᱟᱜ ᱢᱮᱱᱟᱜᱼᱟ, ᱢᱟᱱᱮ ᱢᱮᱱ ᱠᱟᱯᱟᱴ ᱢᱮᱱᱟᱜᱼᱟ᱾ ᱡᱩᱫᱤ ᱩᱫᱽᱜᱟᱹᱨ ᱞᱮᱠᱷᱟᱱ ᱚᱸᱰᱮ ᱜᱮ ᱛᱤᱸᱜᱩᱱᱟᱞᱤᱧ ᱱᱟᱦᱟᱜ᱾ ᱠᱷᱟᱹᱞᱤ ᱜᱟᱹᱰᱤ ᱛᱮᱫ ᱟᱞᱚ ᱛᱤᱸᱜᱩᱱ ᱢᱟ, ᱛᱤᱸᱜᱩ ᱞᱮᱠᱷᱟᱱ ᱩᱫᱽᱜᱟᱹᱨ ᱵᱩᱡᱷᱟᱹᱜᱼᱟ᱾ ᱟᱢ ᱚᱠᱟ ᱫᱷᱟᱨᱮ ᱫᱩᱲᱩᱵ ᱢᱮ, ᱫᱩᱲᱩᱵ ᱢᱮ᱾ ᱛᱤᱸᱜᱩ ᱢᱟᱢᱟ᱾ ᱟᱬᱜᱚ ᱵᱟᱲᱟ ᱠᱟᱛᱮ ᱱᱚᱜᱼᱚᱭ ᱱᱤᱛᱚᱜ ᱜᱟᱹᱰᱤ ᱨᱮ ᱫᱩᱲᱩᱵ ᱦᱩᱭ ᱠᱟᱱᱟᱞᱮ ᱱᱟᱦᱟᱜ᱾ ᱟᱨ ᱦᱳᱭ᱾ ᱱᱚᱜᱼᱚᱭ ᱦᱩᱯᱴᱟᱹ ᱜᱮ ᱫᱟᱜ ᱥᱮᱴᱮᱨᱮᱱᱟ, ᱦᱩᱯᱴᱟᱹ ᱜᱮ᱾ ᱫᱟᱜ ᱦᱩᱯᱴᱟᱹ ᱜᱮ ᱥᱮᱴᱮᱨᱮᱱᱟ, ᱞᱚᱦᱚᱫ ᱫᱚ ᱞᱚᱦᱚᱫ ᱟᱠᱟᱱᱟ, ᱟᱫᱷᱟ ᱢᱟᱱᱮ ᱠᱟᱹᱴᱤᱡ ᱠᱟᱹᱴᱤᱡ᱾ ᱛᱚ ᱱᱤᱛᱚᱜ ᱜᱟᱹᱰᱤ ᱨᱮᱢᱟ ᱫᱮᱡ ᱦᱩᱭ ᱠᱟᱱᱟᱞᱮ ᱱᱟᱦᱟᱜ᱾ ᱟᱨ ᱛᱤᱱᱟᱹᱜ ᱜᱟᱱ ᱴᱟᱭᱤᱢ ᱞᱟᱜᱟᱜ ᱠᱟᱱᱟ ᱫᱮᱠᱷᱤ, ᱦᱮᱸ ᱱᱟ? ᱦᱮᱸ᱾ ᱱᱤᱛᱚᱜ ᱫᱚ ᱫᱟᱜ ᱫᱚ ᱵᱟᱭ ᱫᱟᱜᱮᱜᱼᱟ, ᱫᱟᱜ ᱫᱚ ᱠᱟᱹᱴᱤᱡ ᱠᱚᱢ ᱟᱠᱟᱫ᱾ ᱟᱹᱰᱤ ᱮᱠᱥᱟᱭᱤᱴᱢᱮᱱᱴ ᱨᱮ ᱢᱮᱱᱟᱹᱧ ᱦᱟᱸᱜ, ᱟᱹᱰᱤ ᱫᱤᱱ ᱯᱚᱨᱮ ᱪᱟᱞᱟᱜ ᱠᱟᱹᱱᱟᱹᱧ᱾ ᱱᱟ, ᱪᱮᱫ? ᱩᱱᱤ ᱫᱚ ᱛᱤᱥ ᱦᱚᱸ ᱵᱟᱭ ᱮᱠᱥᱟᱭᱤᱴᱢᱮᱱᱴ ᱨᱮ, 2 ᱫᱤᱱ ᱞᱟᱦᱟ ᱨᱮᱜᱮ ᱦᱮᱡ ᱞᱮᱱᱟᱭ᱾ 2 ᱫᱤᱱ ᱞᱟᱦᱟ ᱨᱮ? ᱟᱫᱚ? ᱢᱟᱢᱟ? ᱢᱟ ᱵᱟᱭ ᱦᱮᱡ ᱞᱮᱱᱟᱭ ᱠᱤ? ᱦᱮᱸ? ᱟᱢ ᱮᱠᱥᱟᱭᱤᱴᱢᱮᱱᱴ ᱨᱮ ᱢᱮᱱᱟᱜ ᱢᱮᱭᱟ? ᱦᱳᱭ᱾ ᱪᱮᱫ ᱞᱟᱸᱫᱟ ᱮ ᱡᱮ ᱞᱟᱹᱭ ᱢᱮᱥᱮ? ᱩᱱᱤ ᱫᱚ ᱞᱟᱸᱫᱟ ᱛᱮᱜᱮ ᱟᱡᱟᱜ ᱮᱠᱥᱯᱨᱮᱥᱚᱱ ᱵᱩᱡᱷᱟᱹᱣ ᱦᱚᱪᱚᱭᱮᱫ ᱛᱟᱭᱟ᱾ ᱛᱚ ᱦᱳᱭ, ᱪᱚᱞᱚ᱾ ᱟᱨ ᱫᱟᱜ ᱦᱚᱸ ᱫᱟᱜᱮᱜᱼᱟ ᱠᱟᱹᱴᱤᱡ ᱛᱟᱞᱟᱨᱮ ᱠᱟᱹᱴᱤᱡ᱾ ᱡᱟᱹᱥᱛᱤ ᱵᱟᱞᱮ ᱫᱮᱠᱷᱟ ᱫᱟᱲᱮᱭᱟᱜᱼᱟ ᱞᱮ, ᱯᱩᱨᱟᱹ ᱥᱚᱠᱛᱚ ᱫᱟᱜᱮᱫ ᱛᱟᱦᱮᱸᱫ᱾ ᱢᱟᱱᱮ ᱴᱨᱮᱱ ᱨᱮᱱᱟᱜ ᱯᱩᱨᱟᱹ ᱡᱷᱟᱨᱠᱟ ᱠᱚ ᱵᱚᱱᱫ ᱫᱚᱦᱚ ᱞᱮᱫᱼᱟ ᱞᱮ᱾ ᱟᱨ ᱱᱩᱭ ᱦᱚᱸ ᱡᱟᱹᱯᱤᱫ ᱞᱮ ᱟᱹᱰᱤ ᱪᱚᱨᱚᱠ, ᱛᱚ ᱟᱨ ᱵᱟᱞᱮ ᱰᱤᱥᱴᱟᱵ ᱟᱠᱟᱫᱮᱭᱟ ᱞᱮ᱾ ᱛᱚ ᱱᱚᱜᱼᱚᱭ ᱱᱤᱛᱚᱜ ᱨᱩᱣᱟᱹᱲ ᱠᱟᱱᱟᱞᱮ, ᱥᱚᱨᱤ, ᱛᱚ ᱱᱚᱜᱼᱚᱭ ᱱᱤᱛᱚᱜ ᱥᱮᱱᱚᱜ ᱠᱟᱱᱟᱞᱮ ᱱᱟᱜ ᱚᱲᱟᱜ ᱛᱮ᱾ ᱢᱟᱱᱮ ᱧᱮᱞᱮᱭᱟ ᱯᱮ ᱛᱚ, ᱢᱟ ᱧᱮᱞᱮᱭᱟ ᱵᱤᱱ ᱛᱚ, ᱩᱱᱤ ᱫᱚ ᱨᱩᱣᱟᱹᱲ ᱥᱟᱱᱟᱭᱮ ᱠᱟᱱᱟ, ᱱᱤᱛᱚᱜ ᱵᱟᱝ ᱪᱟᱞᱟᱜ ᱥᱟᱱᱟᱭᱮ ᱠᱟᱱᱟ᱾ ᱪᱚᱞᱚ, ᱮᱠᱵᱟᱨᱮ ᱥᱮᱴᱮᱨ ᱠᱟᱛᱮ ᱛᱟᱨᱯᱚᱨᱮ ᱟᱵᱟᱨ ᱦᱤᱡᱩᱜ ᱠᱟᱱᱟᱞᱮ ᱱᱟᱜ᱾ ᱫᱩ, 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 ᱫᱩ᱾ ᱦᱮᱸ᱾ ᱦᱮᱡ ᱨᱮᱱᱟᱜ ᱢᱟᱱᱮ ᱥᱟᱨᱛᱷᱚᱠ ᱮᱱ ᱛᱟᱭᱟ, ᱩᱱᱟᱹᱜ ᱠᱚᱥᱴᱚ ᱠᱟᱛᱮ ᱢᱟ ᱫᱟᱜ ᱡᱟᱹᱯᱩᱫ ᱨᱮ ᱦᱮᱡ ᱮᱱᱟᱭ᱾ ᱦᱳᱭ᱾ ᱢᱟ ᱱᱤᱛᱚᱜ ᱨᱟᱹᱥᱠᱟᱹ ᱜᱚᱫ ᱮᱱᱟᱭ ᱡᱮ ᱵᱟᱦ, ᱪᱤᱱᱦᱟᱹᱣ ᱠᱟᱫᱤᱧᱟ᱾ ᱴᱷᱤᱠ ᱜᱮᱭᱟ, ᱩᱱᱠᱤᱱ ᱦᱮᱸ, ᱟᱹᱵᱤᱱ ᱪᱟᱞᱟᱣ ᱦᱟᱛᱟᱲᱚᱜ ᱵᱤᱱ᱾ ᱞᱟᱦᱟ ᱦᱟᱛᱟᱲᱚᱜ ᱵᱤᱱ᱾ ᱪᱚ, ᱠᱟᱹᱴᱤᱡ ᱞᱟᱹᱰᱩ ᱦᱟᱛᱟᱣ ᱛᱟᱲᱟ᱾ ᱟᱪᱪᱷᱟ, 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 ᱟᱪᱪᱷᱟ᱾ ᱱᱮ, ᱱᱮ, ᱱᱮ᱾ ᱛᱚ ᱪᱚᱞᱚ, ᱯᱷᱟᱭᱱᱟᱞᱤ ᱦᱮᱡ ᱥᱮᱴᱮᱨ ᱠᱟᱱᱟᱞᱮ ᱦᱟᱸᱜ᱾ ᱱᱤᱛᱚᱜ ᱢᱤᱫᱴᱟᱝ ᱡᱩᱫᱽᱫᱷᱚ ᱠᱚᱨᱟ ᱦᱩᱭᱩᱜᱼᱟ᱾ ᱱᱚᱣᱟ ᱜᱮ ᱟᱹᱰᱤ ᱴᱟᱯᱷ ᱜᱮᱭᱟ, ᱯᱩᱱ ᱛᱟᱞᱟ ᱨᱮ ᱛᱟᱦᱮᱱ ᱜᱮᱭᱟᱞᱮ᱾ ᱛᱚ ᱱᱚᱰᱮ ᱠᱷᱚᱱ ᱞᱟᱜᱮᱡᱽ ᱛᱩᱞ ᱠᱟᱛᱮ ᱤᱫᱤ ᱜᱮ ᱟᱹᱰᱤ ᱴᱟᱯᱷ ᱵᱮᱯᱟᱨ᱾ ᱟᱨ ᱵᱟᱹᱵᱩ ᱛᱟᱦᱮᱸ ᱞᱮᱠᱷᱟᱱ ᱢᱟ ᱦᱮᱡ ᱠᱟᱛᱮ ᱤᱫᱤ ᱠᱮᱭᱟᱭ᱾ ᱛᱚ ᱛᱮᱦᱮᱧ ᱫᱚᱢᱮ ᱜᱮ ᱢᱤᱥ ᱟᱭ ᱠᱟᱹᱱᱟᱹᱧ ᱱᱟ, ᱴᱷᱤᱠ ᱛᱚ? ᱵᱟᱹᱵᱩ ᱛᱟᱦᱮᱸ ᱞᱮᱠᱷᱟᱱ ᱫᱚ ᱵᱟᱹᱵᱩ ᱤᱫᱤ ᱜᱮᱭᱟᱭ, ᱢᱮᱱᱠᱷᱟᱱ ᱵᱟᱹᱵᱩ ᱫᱚ ᱵᱟᱹᱱᱩᱭᱟ, ᱩᱱᱤ ᱫᱚ ᱢᱟᱢᱚ ᱚᱲᱟᱜ ᱨᱮ ᱪᱟᱞᱟᱣ ᱟᱠᱟᱱᱟᱭ᱾ ᱛᱚ ᱟᱞᱮ ᱜᱮ ᱦᱮᱡ ᱠᱟᱱᱟᱞᱮ᱾ ᱟᱨ ᱢᱟ ᱦᱮᱡ ᱞᱮᱱᱟ, ᱢᱟ ᱫᱚ ᱵᱤᱴᱤ ᱤᱫᱤ ᱠᱮᱫᱮᱭᱟ᱾ ᱛᱚ ᱟᱹᱞᱤᱧ ᱱᱤᱛᱚᱜ ᱪᱟᱞᱟᱜ ᱠᱟᱱᱟᱞᱤᱧ᱾ ᱪᱚᱞᱚ᱾ ᱟᱢ, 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 ᱟᱢ᱾ ᱢᱟᱢᱟ, ᱦᱮᱸ, ᱛᱤᱱᱟᱹᱜ ᱨᱟᱹᱥᱠᱟᱹᱜ ᱠᱟᱱᱟ᱾ ᱵᱟᱵᱟ, ᱵᱟᱵᱟ, ᱵᱟᱵᱟ᱾ ᱥᱟᱵ ᱜᱚᱫ ᱠᱮᱫ᱾ ᱵᱚᱛᱚᱨᱚᱜ ᱠᱟᱱᱟᱭ᱾ ᱟᱲᱟᱜᱮ ᱢᱮ, ᱯᱩᱨᱟᱹ ᱥᱟᱵᱟᱭ ᱩᱱᱤ ᱫᱚ᱾ ᱵᱟᱹᱭ ᱵᱟᱹᱭ ᱛᱮ, ᱦᱳᱭ᱾ ᱟᱹᱰᱤ ᱜᱟᱱ ᱮᱢ ᱟᱠᱟᱫᱮᱭᱟ ᱩᱱᱤ ᱫᱚ᱾ ᱟᱨ ᱠᱟᱹᱴᱤᱡ ᱠᱚᱢ ᱮᱢ ᱞᱮᱠᱷᱟᱱ ᱜᱟᱱ ᱠᱚᱜᱼᱟ᱾ ᱦᱟᱹᱱᱤ, ᱦᱟᱹᱱᱤ᱾ ᱥᱤᱵᱤᱞ, ᱥᱤᱵᱤᱞ, ᱥᱤᱵᱤᱞ ᱠᱟᱱᱟ? ᱦᱮᱸ᱾ ᱥᱤᱵᱤᱞ? ᱯᱷᱨᱮᱥ ᱵᱟᱲᱟ ᱠᱚ ᱦᱩᱭ ᱪᱟᱵᱟᱭᱮᱱᱟ, ᱱᱚᱜᱼᱚᱭ ᱱᱤᱛᱚᱜ ᱫᱩᱲᱩᱵ ᱟᱠᱟᱱᱟ ᱱᱟᱦᱟᱜ ᱡᱚᱢ ᱞᱟᱹᱜᱤᱫ ᱛᱮ, ᱟᱨ ᱵᱤᱴᱤ ᱟᱡ ᱵᱟᱵᱟ ᱫᱚ ᱚᱞᱨᱮᱰᱤ ᱡᱚᱢ ᱵᱟᱲᱟ ᱠᱟᱛᱮ ᱡᱟᱹᱯᱤᱫ ᱦᱩᱭ ᱠᱟᱱᱟ᱾ ᱛᱚ ᱱᱚᱜᱼᱚᱭ ᱵᱤᱴᱤ ᱦᱚᱸ ᱤᱧ ᱥᱟᱞᱟᱜ ᱜᱮ ᱱᱚᱰᱮ ᱜᱚᱲᱚ ᱟᱠᱟᱫᱤᱧᱟ, ᱟᱨ ᱢᱟ ᱛᱮᱦᱮᱧ ᱵᱮᱱᱟᱣ ᱠᱟᱱᱟ ᱱᱚᱣᱟ ᱫᱚ ᱪᱮᱫ ᱠᱩᱸᱫᱽᱨᱤ, ᱠᱟᱨᱞᱟ ᱥᱮ ᱤᱭᱟᱹ? ᱦᱮᱸ, ᱠᱟᱨᱞᱟ᱾ ᱠᱟᱨᱞᱟ᱾ ᱠᱟᱨᱞᱟ ᱵᱷᱟᱡᱟ ᱥᱟᱶᱛᱮ ᱟᱲᱟᱜ ᱵᱷᱟᱡᱟ ᱥᱟᱶᱛᱮ ᱱᱚᱰᱮ ᱦᱟᱹᱠᱩ ᱩᱛᱩ, ᱟᱨ ᱱᱚᱣᱟ ᱫᱚ ᱦᱩᱭᱩᱜ ᱠᱟᱱᱟ ᱩᱞ ᱨᱮᱱᱟᱜ ᱪᱟᱴᱱᱤ ᱱᱟ᱾ ᱩᱞ ᱨᱮᱱᱟᱜ ᱪᱟᱴᱱᱤ᱾ ᱛᱚ ᱢᱟ ᱦᱚᱸ ᱛᱟᱺᱜᱤ ᱠᱟᱭ, ᱵᱟᱯᱨᱮ, 3ᱴᱟ ᱵᱟᱡᱟᱜ ᱠᱟᱱᱟ, ᱮᱠᱷᱚᱱᱳ ᱛᱟᱺᱜᱤ ᱠᱟᱭ᱾ ᱛᱚ ᱱᱤᱛᱚᱜ ᱢᱟ ᱟᱨ ᱤᱧ ᱫᱚ ᱡᱚᱢ ᱫᱩᱲᱩᱵ ᱟᱠᱟᱱᱟᱞᱤᱧ ᱦᱟᱸᱜ, ᱟᱨ ᱵᱟᱯᱤ ᱫᱚ ᱚᱲᱟᱜ ᱨᱮᱜᱮ ᱢᱮᱱᱟᱭᱟ, ᱩᱱᱤ ᱫᱚ ᱨᱮᱥᱴ ᱦᱟᱛᱟᱣ ᱡᱟᱹᱯᱤᱫᱟ᱾ ᱟᱨ ᱥᱳᱱᱟ ᱫᱚ ᱡᱚᱢ ᱵᱟᱲᱟ ᱠᱟᱛᱮ ᱩᱱᱤ ᱦᱚᱸ ᱡᱟᱹᱯᱤᱫ, ᱟᱨ ᱱᱩᱭ ᱧᱮᱞ ᱛᱟᱵᱚᱱ ᱯᱮ᱾ ᱴᱮᱥᱴᱤ᱾ ᱟᱡ ᱵᱟᱵᱟ ᱟᱹᱰᱤ ᱫᱤᱱ ᱨᱮᱱᱟᱜ ᱠᱩᱠᱢᱩ ᱯᱩᱨᱚᱱ ᱮᱱᱟ, ᱪᱮᱫᱟᱜ ᱥᱮ ᱩᱱᱤ ᱢᱤᱫᱴᱟᱝ ᱠᱟᱨᱞᱟ ᱡᱚᱢ ᱠᱮᱜᱼᱟᱭ, ᱠᱟᱱᱟ? ᱡᱚᱢ ᱠᱮᱜᱼᱟᱭ ᱥᱮ? ᱦᱮᱸ᱾ ᱛᱚ ᱪᱚᱞᱚ, ᱱᱚᱝᱠᱟ ᱜᱮ ᱠᱚᱨᱮ, ᱳ, ᱵᱟᱭ ᱡᱚᱢ ᱟᱠᱟᱫ ᱥᱮ? ᱡᱚᱢ ᱠᱮᱜᱼᱟᱭ᱾ ᱠᱟᱹᱭᱪᱤ ᱫᱚ ᱡᱚᱢ ᱠᱟᱜᱼᱟ᱾ ᱢᱟᱢᱟ, ᱪᱚᱞᱚ, ᱡᱚᱢ ᱢᱮ᱾ ᱦᱮᱸ, ᱡᱚᱢ, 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 ᱡᱚᱢ᱾ ᱟᱢ, ᱵᱷᱮᱨᱤ ᱜᱩᱰ᱾ ᱛᱚ ᱪᱚᱞᱚ, ᱱᱤᱛᱚᱜ ᱡᱚᱢ ᱞᱮᱜᱮ ᱞᱮ ᱱᱟᱦᱟᱜ, ᱛᱟᱨᱯᱚᱨᱮ ᱟᱵᱟᱨ ᱦᱤᱡᱩᱜ ᱠᱟᱱᱟᱞᱮ᱾ ᱛᱚ ᱦᱮᱱᱟᱝ ᱢᱟ ᱧᱮᱞ ᱞᱮᱭᱟ ᱯᱮ, ᱡᱚᱢ ᱵᱟᱲᱟᱭᱮᱫ ᱛᱟᱦᱮᱱᱟᱞᱮ, ᱛᱚ ᱡᱚᱢ ᱵᱟᱲᱟ ᱠᱟᱛᱮ ᱠᱟᱹᱴᱤᱡ ᱪᱩᱞᱩᱝ ᱨᱮᱥᱴ ᱠᱚ ᱦᱟᱛᱟᱣ ᱵᱟᱲᱟ ᱠᱟᱛᱮ ᱱᱚᱜᱼᱚᱭ ᱱᱤᱛᱚᱜ ᱥᱟᱡ ᱥᱟᱯᱲᱟᱣ ᱠᱟᱛᱮ ᱨᱮᱰᱤ᱾ ᱟᱨ ᱱᱚᱰᱮ ᱦᱮᱡ ᱞᱮᱠᱷᱟᱱ ᱡᱟᱦᱟᱱᱟᱜ ᱡᱟᱦᱟᱱᱟᱜ ᱠᱟᱹᱢᱤ ᱛᱟᱦᱮᱱ ᱜᱮᱭᱟ, ᱥᱯᱮᱥᱟᱞᱤ ᱢᱟ ᱥᱟᱞᱟᱜ᱾ ᱛᱚ ᱢᱟᱨᱠᱮᱴ ᱨᱮ ᱪᱟᱞᱟᱜ ᱨᱮᱱᱟᱜ ᱛᱟᱦᱮᱸ ᱞᱮᱱᱟ, ᱚᱱᱟ ᱠᱷᱟᱹᱛᱤᱨ ᱛᱮ ᱥᱮᱱᱚᱜ ᱠᱟᱱᱟᱞᱤᱧ ᱱᱟᱦᱟᱜ᱾ ᱟᱨ ᱱᱩᱭ ᱟᱡ ᱵᱟᱵᱟ ᱢᱮᱛᱟ ᱠᱮᱫᱮᱭᱟᱞᱤᱧ, "ᱪᱚᱞᱚ᱾" ᱩᱱᱤ ᱞᱟᱹᱭ ᱠᱮᱫᱟᱭ, "ᱤᱧ ᱵᱷᱮᱠᱮᱥᱚᱱ ᱦᱮᱡ ᱠᱟᱹᱱᱟᱹᱧ, ᱱᱚᱰᱮ ᱨᱮᱥᱴ ᱦᱟᱛᱟᱣᱟᱹᱧ, ᱟᱞᱚᱢ ᱢᱮᱛᱟ ᱵᱟᱲᱟᱧᱟ᱾" ᱛᱚ ᱱᱚᱜᱼᱚᱭ ᱧᱮᱞ ᱛᱟᱵᱚᱱ ᱯᱮ, ᱯᱩᱨᱟᱹ ᱥᱟᱡ ᱥᱟᱯᱲᱟᱣ ᱠᱟᱛᱮ ᱨᱮᱰᱤ ᱠᱟᱛᱮ ᱱᱚᱜᱼᱚᱭ ᱱᱤᱛᱚᱜ ᱥᱩᱨ ᱨᱮᱜᱮ, ᱠᱷᱤᱫᱤᱨᱯᱩᱨ ᱨᱮᱜᱮ, ᱥᱩᱨ ᱨᱮᱜᱮ ᱥᱮᱱᱚᱜ ᱠᱟᱱᱟᱞᱮ ᱱᱟᱦᱟᱜ, ᱠᱟᱹᱴᱤᱡ ᱪᱩᱞᱩᱝ ᱢᱚᱞ ᱨᱮ ᱫᱮᱠᱷᱤ ᱫᱚᱛᱚ ᱠᱚ ᱦᱟᱛᱟᱣ ᱞᱟᱹᱜᱤᱫ᱾ ᱛᱚ ᱜᱟᱹᱰᱤ ᱦᱚᱸ ᱧᱟᱢ ᱦᱩᱭ ᱠᱮᱜᱼᱟ ᱞᱮ, ᱱᱤᱛᱚᱜ ᱚᱴᱳ ᱛᱮ ᱥᱮᱱᱚᱜ ᱠᱟᱱᱟᱞᱮ ᱱᱟᱦᱟᱜ᱾ ᱢᱟ ᱜᱮ ᱚᱠᱟᱨᱮ ᱤᱫᱤᱭᱮᱫ ᱞᱮᱭᱟ ᱧᱮᱞ ᱞᱟᱹᱜᱤᱫ᱾ ᱱᱟ, ᱚᱠᱟᱨᱮ ᱵᱟᱰᱟᱭ ᱜᱮᱭᱟᱢ ᱥᱮ? ᱵᱟᱡᱟᱨ ᱨᱮ ᱤᱫᱤ ᱢᱮᱛᱮ ᱫᱟᱬᱟ ᱵᱟᱲᱟ ᱤᱫᱤ ᱫᱚ᱾ ᱢᱟᱱᱮ ᱱᱚᱰᱮ ᱢᱟ ᱦᱚᱸ ᱮᱠᱞᱟ ᱛᱟᱦᱮᱸ ᱛᱟᱦᱮᱸ ᱛᱮ, ᱛᱚ ᱡᱮ ᱤᱧ ᱧᱮᱞ ᱠᱮᱫᱤᱧᱟᱭ, ᱞᱟᱹᱭ ᱠᱮᱫᱟ, "ᱪᱚ, ᱢᱟᱨᱠᱮᱴ ᱥᱮᱱ ᱪᱟᱞᱟᱜ ᱟᱞᱟᱝ᱾" ᱢᱟᱱᱮ ᱡᱚᱠᱷᱚᱱ ᱤᱧ ᱰᱟᱺᱜᱩᱣᱟᱹ ᱛᱟᱦᱮᱸ ᱞᱮᱱᱟᱹᱧ ᱟᱨᱠᱤ ᱵᱟᱯᱞᱟ ᱞᱟᱦᱟᱨᱮ, ᱚᱱᱟ ᱴᱟᱭᱤᱢ ᱨᱮ ᱯᱩᱨᱟᱹ ᱢᱟᱱᱮ ᱢᱟ ᱟᱨ ᱤᱧ ᱜᱮ ᱥᱚᱠᱛᱚ ᱫᱟᱬᱟᱱ ᱛᱟᱦᱮᱱᱤᱧ, ᱡᱚᱛᱚ ᱜᱚᱴᱟ ᱢᱟᱨᱠᱮᱴ ᱠᱚ ᱟᱹᱞᱤᱧ ᱵᱟᱱᱟ ᱦᱚᱲ ᱜᱮ, ᱢᱟᱱᱮ ᱵᱟᱯᱤ ᱟᱨ ᱵᱟᱹᱵᱩ ᱫᱚ ᱵᱟᱹᱠᱤᱱ ᱪᱟᱞᱟᱜ ᱛᱟᱦᱮᱸᱫ᱾ ᱛᱚ ᱟᱹᱰᱤ ᱫᱤᱱ ᱯᱚᱨᱮ, ᱟᱨ ᱤᱧ ᱫᱚ ᱱᱚᱰᱮ ᱦᱮᱡ ᱞᱮᱠᱷᱟᱱ ᱫᱚ ᱵᱟᱝ ᱞᱟᱸᱜᱟ ᱵᱩᱡᱷᱟᱹᱜ ᱜᱮ᱾ ᱟᱨ ᱛᱚ ᱚᱱᱟ ᱠᱷᱟᱹᱛᱤᱨ ᱛᱮ ᱪᱟᱞᱟᱜ ᱠᱟᱱᱟᱞᱮ ᱱᱟᱦᱟᱜ᱾ ᱟᱨ ᱱᱚᱜᱼᱚᱭ ᱵᱤᱴᱤ ᱦᱚᱸ ᱤᱫᱤ ᱛᱟᱨᱟᱭ ᱠᱟᱹᱱᱟᱹᱧ᱾ ᱟᱢ ᱞᱟᱹᱜᱤᱫ ᱦᱮᱡ ᱠᱟᱱᱟᱞᱮ ᱥᱮ? ᱟᱢ ᱞᱟᱹᱜᱤᱫ ᱦᱮᱡ ᱠᱟᱱᱟᱞᱮ? ᱚ ᱢᱟ, ᱢᱟ, ᱱᱚᱜᱼᱚᱭ᱾ ᱫᱚᱦᱚ ᱠᱟᱜ ᱢᱮ, ᱫᱚᱦᱚ ᱠᱟᱜ ᱢᱮ, ᱫᱚᱦᱚ ᱠᱟᱜ ᱢᱮ᱾ ᱛᱟᱦᱞᱮ, ᱛᱟᱦᱞᱮ, ᱵᱟᱝ, ᱵᱟᱠᱚ ᱫᱚᱦᱚᱭᱟ, ᱞᱟᱛᱟᱨ ᱨᱮ ᱵᱟᱠᱚ ᱫᱚᱦᱚᱭᱟ ᱠᱚ, ᱱᱚᱰᱮ ᱪᱮᱛᱟᱱ ᱨᱮ ᱫᱚᱦᱚ ᱠᱟᱜ ᱢᱮ, ᱫᱚᱦᱚ ᱠᱟᱜ ᱢᱮ᱾ ᱫᱚᱦᱚ ᱠᱟᱜ ᱢᱮ, ᱯᱚᱨᱮ ᱛᱮ ᱦᱟᱛᱟᱭᱟᱞᱟᱝ, ᱯᱚᱨᱮ ᱛᱮ᱾ ᱛᱤᱱᱟᱹᱜ ᱫᱟᱢ ᱚᱱᱟ ᱫᱚ? ᱛᱤᱱᱟᱹᱜ ᱛᱟᱨ ᱠᱤ ᱡᱟᱹᱱᱤ, ᱚᱠᱚᱭ ᱵᱟᱰᱟᱭᱟ? ᱫᱟᱢ ᱧᱮᱞ ᱢᱮᱥᱮ ᱛᱤᱱᱟᱹᱜ᱾ ᱟᱨ ᱫᱷᱩᱲᱤ ᱪᱟᱵᱟᱭᱟ ᱱᱟᱦᱟᱜ᱾ ᱩᱱᱤ ᱱᱤᱛᱚᱜ ᱵᱟᱣ ᱵᱟᱣ ᱮᱜᱼᱟᱭ, ᱚᱲᱟᱜ ᱪᱟᱞᱟᱣ ᱠᱟᱛᱮ ᱟᱫᱚ ᱥᱟᱵ ᱦᱚᱸ ᱵᱟᱭ ᱥᱟᱵᱟᱭ ᱱᱟᱦᱟᱜ᱾ ᱥᱮᱛᱟ᱾ ᱛᱟᱦᱞᱮ ᱚᱱᱟ ᱠᱚ ᱫᱚᱦᱚᱭ ᱢᱮ᱾ ᱪᱚᱞᱚ ᱟᱜᱮ ᱪᱮᱫ ᱦᱟᱛᱟᱣ ᱦᱮᱡ ᱠᱟᱱᱟ ᱞᱟᱝ, ᱚᱱᱟ ᱠᱚ ᱧᱮᱞ ᱞᱮᱜᱮ ᱞᱟᱝ᱾ ᱦᱤᱡᱩᱜ ᱢᱟ᱾ ᱴᱟᱴᱟ᱾ ᱦᱤᱡᱩᱜ ᱫᱮᱞᱟ, ᱦᱤᱡᱩᱜ, ᱦᱤᱡᱩᱜ᱾ ᱩᱱᱤ ᱠᱷᱮᱞᱱᱟ ᱥᱮᱱ ᱪᱟᱞᱟᱣ ᱠᱟᱱᱟᱭ᱾ ᱪᱟᱞᱟᱣ ᱮᱱᱟᱞᱮ, ᱟᱢ ᱛᱟᱦᱮᱸ ᱠᱚᱜ ᱢᱮ ᱱᱚᱰᱮ᱾ ᱱᱚᱰᱮ ᱠᱷᱮᱞ ᱦᱮᱡ ᱠᱟᱱᱟᱢ? ᱦᱮᱸ? ᱪᱚᱞᱚ, ᱵᱩᱡᱤ ᱚᱠᱟᱨᱮ ᱫᱮᱠᱷᱤ ᱛᱚ, ᱵᱩᱡᱤ ᱯᱟᱸᱡᱟ ᱞᱮᱜᱮ ᱞᱟᱝ, ᱪᱚ, ᱦᱤᱡᱩᱜ, ᱵᱩᱡᱤ, ᱵᱩᱡᱤ᱾ ᱵᱟᱡᱟᱢ, ᱵᱚᱦᱚᱜ ᱨᱮ ᱵᱟᱡᱟᱢ᱾ ᱵᱚᱦᱚᱜ ᱨᱮ ᱵᱟᱡᱟᱢ᱾ ᱪᱟᱞᱟᱣ ᱮᱱᱟᱹᱧ, ᱴᱟᱴᱟ, ᱴᱟᱴᱟ᱾ ᱪᱟᱞᱟᱣ ᱮᱱᱟᱞᱮ᱾ ᱛᱚ ᱧᱮᱞᱮᱫ ᱛᱟᱦᱮᱱᱟᱯᱮ ᱵᱤᱴᱤ ᱪᱮᱫᱠᱟ ᱵᱚᱫᱢᱟᱥᱤᱭᱮᱫ ᱛᱟᱦᱮᱱᱟ, ᱦᱟᱱᱟ ᱱᱟᱣᱟ ᱥᱟᱵ ᱨᱮᱜᱮ ᱫᱚᱦᱚᱭᱮᱫ ᱛᱟᱦᱮᱱᱟ, ᱚᱱᱟ ᱠᱷᱟᱹᱛᱤᱨ ᱛᱮ ᱡᱟᱹᱥᱛᱤ ᱵᱟᱞᱮ ᱞᱮᱴ ᱞᱮᱭᱟ ᱞᱮ᱾ ᱟᱨ ᱠᱟᱹᱴᱤᱡ ᱪᱩᱞᱩᱝ ᱚᱱᱟ ᱵᱤᱜᱽ ᱵᱟᱡᱟᱨ ᱠᱷᱚᱱ ᱜᱮ ᱩᱰᱩᱠ ᱠᱟᱛᱮ ᱨᱩᱣᱟᱹᱲ᱾ ᱟᱨ ᱱᱚᱜᱼᱚᱭ ᱧᱮᱞ ᱛᱟᱵᱚᱱ ᱯᱮ ᱛᱤᱱᱟᱹᱜ ᱠᱤᱪᱷᱩ, ᱱᱚᱣᱟ ᱫᱚ ᱦᱮᱱᱟᱝ ᱴᱨᱮᱱ ᱨᱮ ᱦᱤᱡᱩᱜ ᱥᱚᱢᱚᱭ ᱜᱮ ᱠᱤᱨᱤᱧ ᱛᱚᱨᱟ ᱞᱮᱜᱼᱟ ᱞᱤᱧ᱾ ᱱᱟ ᱢᱟᱢᱟ? ᱦᱳᱭ᱾ ᱟᱨ ᱱᱚᱜᱼᱚᱭ ᱵᱟᱨᱭᱟ ᱜᱮᱢ ᱟᱹᱜᱩ ᱠᱟᱜᱼᱟ ᱞᱮ ᱱᱟᱦᱟᱜ, ᱱᱚᱜᱼᱚᱭ ᱱᱚᱣᱟᱴᱟᱜ ᱜᱮᱢ ᱟᱨ ᱦᱟᱱᱟ ᱢᱤᱫᱴᱟᱝ ᱜᱮᱢ᱾ ᱱᱚᱣᱟ ᱦᱚᱸ ᱥᱮ ᱚᱱᱟ ᱤᱭᱟᱹ ᱴᱟᱭᱤᱯ ᱜᱮ, ᱢᱟᱱᱮ ᱢᱟᱭᱤᱱᱰ ᱜᱮᱢ ᱴᱟᱭᱤᱯ ᱜᱮ ᱱᱩᱠᱩ ᱜᱤᱫᱽᱨᱟᱹ ᱞᱟᱹᱜᱤᱫ᱾ ᱢᱟ ᱫᱚ ᱧᱮᱞᱮᱫ ᱛᱟᱦᱮᱱᱟ ᱯᱮ, ᱢᱟ ᱫᱚ ᱠᱤᱨᱤᱧᱟᱭ ᱠᱟᱱ ᱛᱟᱦᱮᱱᱟ ᱚᱱᱟ ᱥᱚᱯᱷᱴ ᱴᱚᱭ ᱟᱨᱠᱤ᱾ ᱟᱫᱚ ᱚᱲᱟᱜ ᱨᱮ ᱥᱚᱯᱷᱴ ᱴᱚᱭ ᱢᱮᱱᱟᱜ ᱜᱮ, ᱚᱱᱟ ᱫᱷᱩᱲᱤ ᱪᱟᱵᱟᱜ ᱠᱟᱱᱟ ᱵᱮᱠᱟᱨ᱾ ᱩᱱᱤ ᱠᱷᱮᱞ ᱦᱚᱸ ᱵᱟᱭ ᱠᱷᱮᱞ ᱜᱮᱭᱟ, ᱠᱷᱩᱵ ᱠᱚᱢ ᱜᱮ ᱠᱷᱮᱞ ᱜᱮᱭᱟ᱾ ᱟᱨ ᱠᱟᱹᱴᱤᱡ ᱥᱮᱬᱟ ᱞᱮᱠᱷᱟᱱ ᱚᱱᱟ ᱠᱚ ᱢᱮᱱᱴᱮᱱ ᱫᱟᱲᱮᱭᱟᱜᱼᱟᱭ᱾ ᱟᱨ ᱚᱸᱰᱮ ᱫᱚᱢᱮ ᱫᱷᱩᱲᱤ ᱜᱮᱭᱟ, ᱚᱱᱟ ᱠᱷᱚᱱ ᱵᱮᱴᱟᱨ ᱱᱚᱣᱟ ᱠᱚ ᱛᱟᱦᱮᱸ, ᱱᱚᱝᱠᱟ ᱜᱮᱢ ᱛᱟᱦᱮᱸ ᱞᱮᱠᱷᱟᱱ ᱟᱡ ᱵᱟᱵᱟ ᱟᱡ ᱥᱟᱞᱟᱜ ᱠᱷᱮᱞᱟᱭ, ᱤᱧᱟᱹᱜ ᱠᱟᱹᱢᱤ ᱠᱚ ᱦᱩᱭᱩᱜ ᱛᱤᱧᱟ᱾ ᱚᱱᱟ ᱠᱷᱟᱹᱛᱤᱨ ᱛᱮ ᱚᱱᱠᱟ ᱦᱤᱥᱟᱹᱵ ᱛᱮᱜᱮ ᱟᱹᱜᱩ ᱠᱟᱹᱧ, ᱡᱮᱴᱟ ᱠᱤ ᱟᱢ ᱦᱚᱸ ᱵᱤᱴᱤ ᱥᱟᱞᱟᱜ ᱠᱷᱮᱞ ᱫᱟᱲᱮᱭᱟᱜᱼᱟ, ᱵᱩᱡᱷᱟᱹᱣ ᱠᱮᱫᱟᱢ? ᱤᱧ ᱵᱟᱝ᱾ ᱟᱢ ᱞᱟᱹᱜᱤᱫ ᱜᱮ ᱟᱹᱜᱩ ᱠᱟᱹᱧ, ᱟᱢ ᱢᱤᱫᱴᱮᱱ ᱢᱤᱫᱴᱮᱱ ᱠᱟᱛᱮ ᱫᱮᱠᱷᱟᱭᱟᱢ, ᱩᱱᱤ ᱚᱱᱠᱟ ᱞᱟᱜᱟ ᱤᱫᱤᱭᱟ᱾ ᱟᱨ ᱢᱤᱫᱴᱮᱱ ᱧᱮᱞ ᱞᱮᱭᱟᱞᱤᱧ, ᱠᱤᱱᱛᱩ ᱢᱮᱱᱠᱷᱟᱱ ᱵᱟᱨᱭᱟ ᱛᱮᱜᱮ ᱛᱚ 500 ᱦᱩᱭᱱᱟ᱾ ᱚᱱᱟ ᱠᱷᱟᱹᱛᱤᱨ ᱛᱮ ᱟᱨ ᱵᱟᱹᱞᱤᱧ ᱟᱹᱜᱩ ᱞᱮᱭᱟ ᱟᱹᱞᱤᱧ, ᱟᱨ ᱢᱤᱫᱴᱮᱱ ᱧᱮᱞ ᱞᱮᱭᱟ ᱞᱤᱧ᱾ ᱛᱚ ᱴᱷᱤᱠ ᱜᱮᱭᱟ, ᱤᱧ ᱠᱟᱹᱴᱤᱡ ᱪᱩᱞᱩᱝ ᱯᱷᱨᱮᱥ ᱞᱮᱜᱤᱧ᱾ ᱟᱢ ᱫᱚ ᱚᱞᱨᱮᱰᱤ ᱰᱮᱢᱮᱡᱽ? ᱮᱠᱫᱚᱢ᱾ ᱰᱮᱢᱮᱡᱽ ᱟᱢ ᱫᱚ? ᱮᱱᱟᱨᱡᱤ᱾ ᱢᱟᱢᱚ ᱚᱲᱟᱜ ᱨᱮ ᱦᱮᱡ ᱞᱮᱠᱷᱟᱱ ᱚᱠᱚᱭ ᱰᱮᱢᱮᱡᱚᱜ ᱜᱮᱭᱟ ᱠᱚ ᱱᱟ ᱢᱟᱢᱟ? ᱨᱟᱹᱥᱠᱟᱹ ᱧᱮᱞᱮᱫ ᱯᱮ ᱛᱚ? ᱦᱳᱭ᱾ ᱦᱳᱭ, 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 ᱴᱷᱤᱠ ᱜᱮ ᱞᱟᱹᱭ ᱠᱮᱫᱟᱢ᱾ ᱛᱚ ᱴᱷᱤᱠ ᱜᱮᱭᱟ᱾ ᱱᱤᱛᱚᱜ ᱵᱟᱡᱟᱜ ᱠᱟᱱᱟ 9ᱴᱟ ᱟᱨ ᱫᱟᱲᱮ ᱵᱟᱹᱱᱩᱜ ᱛᱤᱧᱟ᱾ ᱢᱟᱱᱮ ᱥᱳᱱᱟ ᱢᱟ ᱧᱮᱞ ᱞᱮᱫᱮᱭᱟ ᱯᱮ, ᱟᱡᱟᱜ ᱫᱟᱲᱮ ᱵᱟᱝ ᱛᱟᱦᱮᱸ ᱞᱮᱱᱟ, ᱩᱱᱤ ᱢᱟ ᱡᱟᱹᱯᱤᱫ ᱦᱩᱭ ᱠᱮᱭᱟ᱾ ᱛᱚ ᱱᱚᱜᱼᱚᱭ ᱱᱚᱰᱮ ᱥᱳᱱᱟ ᱟᱨ ᱵᱤᱴᱤ ᱚᱞᱨᱮᱰᱤ ᱡᱟᱹᱯᱤᱫ ᱦᱩᱭ ᱠᱟᱜᱼᱟ ᱠᱤᱱ, ᱟᱨ ᱤᱧ ᱱᱤᱛᱚᱜ ᱱᱚᱜᱼᱚᱭ ᱱᱤᱛᱚᱜ ᱡᱚᱢᱟᱜ ᱟᱹᱜᱩ ᱠᱟᱹᱧ, ᱱᱩᱠᱤᱱ ᱫᱚ ᱡᱚᱢ ᱠᱟᱛᱮ ᱡᱟᱹᱯᱤᱫ ᱦᱩᱭ ᱠᱟᱜᱼᱟ ᱠᱤᱱ᱾ ᱛᱚ ᱪᱚᱞᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱠᱮᱭᱟᱞᱤᱧ, ᱟᱨ ᱪᱮᱠᱟ ᱵᱩᱡᱷᱟᱹᱣ ᱠᱮᱜᱼᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱜᱟᱯᱟ ᱵᱮᱥ ᱞᱮᱠᱟ ᱵᱷᱤᱰᱤᱭᱳ ᱵᱮᱱᱟᱣᱤᱧ ᱱᱟᱦᱟᱜ, ᱟᱨ ᱱᱤᱛᱚᱜ ᱱᱚᱰᱮ ᱜᱮ ᱠᱤᱪᱷᱩ ᱫᱤᱱ ᱢᱮᱱᱟᱜ ᱞᱤᱧᱟ ᱱᱟᱦᱟᱜ᱾ ᱛᱚ ᱟᱥᱟᱭᱟᱞᱤᱧ ᱵᱷᱤᱰᱤᱭᱳ ᱠᱚ ᱵᱮᱥ ᱜᱮ ᱦᱩᱭᱩᱜᱼᱟ, ᱟᱨ ᱡᱟᱦᱟᱸ ᱥᱮᱫ ᱡᱩᱫᱤ ᱫᱟᱬᱟᱱ ᱥᱮᱱᱚᱜ ᱠᱟᱱᱟᱞᱮ ᱚᱱᱟ ᱦᱚᱸ ᱱᱤᱦᱟᱹᱛᱤ ᱥᱮᱭᱟᱨ ᱯᱮᱭᱟᱞᱮ ᱱᱟᱦᱟᱜ᱾ ᱟᱨ ᱜᱟᱯᱟ ᱢᱤᱫᱴᱟᱝ ᱥᱯᱮᱥᱟᱞ ᱵᱞᱚᱜ ᱦᱤᱡᱩᱜ ᱞᱟᱹᱜᱤᱫ ᱱᱟᱦᱟᱜ, ᱜᱟᱯᱟ ᱨᱮᱱᱟᱜ ᱯᱨᱳᱜᱨᱟᱢ ᱢᱤᱫᱴᱟᱝ ᱥᱯᱮᱥᱟᱞ ᱢᱮᱱᱟᱜᱼᱟ᱾ ᱛᱚ ᱞᱟᱦᱟ ᱠᱷᱚᱱ ᱜᱮ ᱢᱮᱛᱟ ᱠᱮᱫ ᱯᱮᱭᱟᱹᱧ ᱪᱮᱫ ᱯᱨᱳᱜᱨᱟᱢ ᱵᱟᱝᱟ, ᱚᱱᱟ ᱠᱚᱫᱚ ᱰᱤᱴᱮᱞᱥ ᱨᱮ ᱵᱟᱝ ᱞᱟᱹᱭ ᱞᱮᱫ ᱯᱮᱭᱟᱹᱧ᱾ ᱛᱚ ᱡᱩᱫᱤ ᱧᱮᱞ ᱥᱟᱱᱟᱭᱮᱫ ᱯᱮᱭᱟ ᱛᱚ ᱱᱮᱠᱥᱴ ᱵᱞᱚᱜ ᱱᱤᱦᱟᱹᱛᱤ ᱧᱮᱞ ᱛᱟᱵᱚᱱ ᱯᱮ ᱱᱟᱦᱟᱜ᱾ ᱛᱚ ᱪᱚᱞᱚ ᱡᱟᱹᱥᱛᱤ ᱵᱟᱵᱚᱱ ᱵᱤᱞᱚᱢᱟ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱞᱮᱜᱮ ᱞᱤᱧ᱾ ᱪᱮᱠᱟ ᱵᱩᱡᱷᱟᱹᱣ ᱠᱮᱫᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱟᱨ ᱱᱚᱜᱼᱚᱭ ᱡᱚᱢ ᱠᱟᱛᱮ ᱦᱚᱸ ᱡᱟᱹᱯᱤᱫ, ᱟᱨ ᱱᱩᱠᱤᱱ ᱦᱚᱸ ᱡᱟᱹᱯᱤᱫ ᱦᱩᱭ ᱠᱟᱜᱼᱟ ᱠᱤᱱ᱾ ᱪᱚᱞᱚ ᱴᱟᱴᱟ, ᱵᱟᱭ ᱵᱟᱭ᱾